ᱦᱟᱭ ᱜᱟᱛᱮ ᱠᱚ, ᱱᱚᱜᱼᱚᱭ ᱵᱤᱨ ᱦᱮᱡ ᱦᱩᱭ ᱠᱟᱱᱟ᱾ ᱛᱮᱦᱮᱧ ᱫᱚ ᱱᱟᱠᱷᱟᱡ ᱯᱩᱴᱠᱟᱹ ᱯᱟᱸᱡᱟ ᱦᱮᱡ ᱦᱩᱭ ᱠᱟᱱᱟ, ᱥᱮ ᱵᱤᱨ ᱨᱮᱱᱟᱜ ᱟᱵᱚᱣᱟᱜ ᱥᱟᱱᱛᱟᱲ ᱥᱟᱶᱛᱟ ᱨᱮᱱᱟᱜ ᱞᱟᱹᱠᱛᱤᱭᱟᱱ ᱡᱤᱱᱤᱥ ᱥᱮ ᱫᱟᱨᱮ ᱯᱟᱞᱟ ᱠᱚ ᱪᱮᱫ ᱠᱚ ᱢᱮᱱᱟᱜ ᱠᱟᱫᱟ, ᱚᱱᱟ ᱠᱚ ᱤᱫᱤ ᱠᱟᱛᱮ ᱜᱮ ᱢᱤᱫ ᱵᱟᱨ ᱠᱟᱛᱷᱟ ᱛᱮᱦᱮᱧ ᱞᱟᱹᱭ ᱦᱩᱭᱩᱜᱼᱟ ᱱᱟᱠᱷᱟᱡ᱾ ᱛᱮᱦᱮᱧ ᱫᱚ ᱯᱩᱴᱠᱟᱹ ᱯᱟᱸᱡᱟ ᱦᱮᱡ ᱦᱩᱭ ᱠᱟᱱᱟ᱾ ᱡᱟᱹᱥᱛᱤ ᱫᱚ ᱯᱩᱴᱠᱟᱹ ᱵᱟᱝ ᱠᱚ ᱧᱟᱢᱚᱜ ᱠᱟᱱ ᱨᱮᱦᱚᱸ, ᱮᱱᱛᱮ ᱨᱮᱦᱚᱸ ᱢᱚᱴᱟᱢᱩᱴᱤ ᱠᱟᱹᱴᱤᱡ ᱫᱚᱠᱚ ᱧᱟᱢ ᱟᱠᱟᱱᱟ᱾ ᱟᱫᱚ ᱩᱱᱠᱩ ᱜᱤᱧ ᱩᱫᱩᱜ ᱟᱯᱮ ᱠᱟᱱ ᱫᱟ᱾ ᱦᱚᱸ ᱱᱩᱠᱩ ᱯᱩᱴᱠᱟᱹ ᱫᱚᱠᱚ ᱧᱟᱢ ᱟᱠᱟᱱᱟ᱾ ᱢᱚᱴᱟᱢᱩᱴᱤ ᱛᱮᱦᱮᱧ ᱫᱚ ᱩᱛᱩ ᱫᱚᱠᱚ ᱦᱩᱭᱩᱜ ᱜᱮᱭᱟ, ᱥᱚᱲᱚᱢ ᱫᱚ ᱵᱮᱥᱤ ᱵᱟᱝ ᱨᱮᱦᱚᱸ ᱥᱚᱲᱚᱢ ᱞᱮᱠᱟ ᱫᱚᱠᱚ ᱦᱩᱭᱩᱜᱼᱟ᱾ ᱟᱨᱚ ᱯᱟᱸᱡᱟ ᱦᱩᱭᱩᱜ ᱠᱟᱱᱟ, ᱡᱩᱫᱤ ᱠᱚ ᱧᱟᱢᱚᱜ ᱠᱷᱟᱱ ᱠᱷᱩᱵ ᱵᱷᱟᱜᱮ, ᱟᱨ ᱵᱟᱝᱠᱷᱟᱱ ᱫᱚ ᱱᱩᱠᱩ ᱛᱮᱜᱮ ᱠᱟᱹᱢᱤ ᱫᱚ ᱯᱟᱨᱚᱢ ᱦᱩᱭᱩᱜᱼᱟ ᱛᱮᱦᱮᱧ ᱫᱚ᱾ ᱯᱩᱴᱠᱟᱹ ᱫᱚ ᱱᱟᱠᱷᱟᱡ ᱩᱛᱩ ᱠᱟᱛᱮ ᱦᱚᱸᱠᱚ ᱡᱚᱢ ᱠᱚᱜᱮᱭᱟ, ᱞᱮᱴᱚ ᱠᱚᱣᱟ ᱠᱚ, ᱚᱱᱟ ᱥᱟᱶᱛᱮ ᱥᱳᱲᱮ ᱦᱚᱸᱠᱚ ᱥᱳᱲᱮ ᱠᱚᱜᱮᱭᱟ᱾ ᱟᱫᱚ ᱯᱩᱴᱠᱟᱹ ᱪᱮᱫ ᱞᱮᱠᱟ ᱠᱚ ᱧᱟᱢᱚᱜ ᱠᱟᱱᱟ ᱥᱮ ᱛᱤᱱᱟᱹᱜ ᱜᱟᱱ ᱵᱚᱱ ᱤᱫᱤ ᱠᱚᱣᱟ, ᱚᱱᱠᱟ ᱢᱚᱛᱚ ᱱᱩᱠᱩ ᱱᱟᱠᱷᱟᱡ ᱵᱚᱱ ᱞᱮᱴᱚ ᱠᱚᱣᱟ ᱵᱚᱱ ᱥᱮᱵᱚᱱ ᱥᱳᱲᱮ ᱠᱚᱣᱟ ᱥᱮᱵᱚᱱ ᱩᱛᱩ ᱠᱚᱣᱟ, ᱦᱮᱸ ᱥᱮ᱾ ᱟᱨ ᱦᱚᱸᱜᱼᱚᱭ ᱡᱟᱦᱟᱸ ᱪᱮᱛᱟᱱ ᱨᱮ ᱦᱮᱱᱟᱜ ᱠᱟᱫᱟ, ᱢᱟᱱᱮ ᱥᱟᱠᱟᱢ, ᱥᱟᱨᱡᱚᱢ ᱥᱟᱠᱟᱢ, ᱥᱟᱨᱡᱚᱢ ᱥᱟᱠᱟᱢ ᱨᱮ ᱯᱷᱩᱲᱩᱜ ᱦᱩᱭ ᱠᱟᱱᱟ᱾ ᱱᱚᱣᱟ ᱯᱷᱩᱲᱩᱜ ᱫᱚ ᱪᱮᱫ ᱠᱚ ᱞᱟᱹᱭᱟ? ᱪᱷᱳᱞᱟ ᱡᱚᱢ ᱯᱷᱩᱲᱩᱜ, ᱦᱮᱸ ᱥᱮ᱾ ᱱᱚᱣᱟ ᱦᱚᱸ ᱢᱤᱫᱴᱤᱡ ᱟᱵᱚᱣᱟᱜ ᱥᱟᱱᱛᱟᱲ ᱥᱟᱶᱛᱟ ᱨᱮᱱᱟᱜ ᱜᱮ ᱯᱷᱩᱲᱩᱜ ᱠᱟᱱᱟ᱾ ᱥᱮ ᱦᱚᱸᱜᱼᱚᱭ ᱡᱟᱦᱟᱸ ᱥᱟᱨᱡᱚᱢ ᱥᱟᱠᱟᱢ, ᱡᱟᱱᱟᱢᱚᱜ ᱠᱷᱚᱱ ᱜᱩᱡᱩᱜ ᱫᱷᱟᱹᱨᱤᱡ ᱟᱵᱚᱣᱟᱜ ᱥᱟᱨᱡᱚᱢ ᱫᱟᱨᱮ ᱨᱮᱱᱟᱜ ᱯᱨᱚᱛᱛᱮᱠᱴᱤ ᱡᱤᱱᱤᱥ, ᱥᱟᱨᱡᱚᱢ ᱫᱟᱨᱮ ᱦᱳᱠ, ᱵᱟᱦᱟ ᱦᱳᱠ, ᱡᱚ ᱦᱳᱠ, ᱥᱮ ᱫᱟᱨᱮ ᱥᱮ ᱥᱟᱠᱟᱢ, ᱯᱨᱚᱛᱛᱮᱠᱴᱤ ᱡᱤᱱᱤᱥ ᱜᱮ ᱟᱵᱚᱣᱟᱜ ᱥᱟᱱᱛᱟᱲ ᱥᱟᱶᱛᱟ ᱨᱮᱱᱟᱜ ᱡᱟᱱᱟᱢᱚᱜ ᱠᱷᱚᱱ ᱜᱩᱡᱩᱜ ᱫᱷᱟᱹᱨᱤᱡ ᱠᱟᱹᱢᱤ ᱨᱮ ᱞᱟᱜᱟᱜᱼᱟ, ᱦᱳᱭ ᱥᱮ᱾ ᱚᱱᱟ ᱥᱟᱶ ᱥᱟᱶᱛᱮ ᱵᱤᱨ ᱨᱮᱱᱟᱜ ᱟᱹᱰᱤ ᱟᱭᱢᱟ ᱫᱟᱨᱮ ᱦᱮᱱᱟᱜ ᱠᱟᱫᱟ, ᱚᱱᱟ ᱫᱟᱨᱮ ᱠᱚ ᱢᱤᱢᱤᱫ ᱠᱟᱛᱮᱧ ᱩᱫᱩᱜ ᱟᱯᱮᱭᱟ᱾ ᱴᱷᱤᱠ ᱱᱚᱝᱠᱟ ᱜᱮᱯᱮ ᱛᱟᱦᱮᱱᱟ᱾ ᱯᱳᱭᱞᱳ ᱱᱚᱰᱮ ᱠᱷᱚᱱ ᱵᱚᱱ ᱮᱛᱚᱦᱚᱵ ᱞᱮᱜᱮ᱾ ᱱᱚᱣᱟ ᱫᱚᱠᱚ ᱢᱮᱛᱟᱜᱼᱟ ᱛᱮᱨᱮᱞ ᱫᱟᱨᱮ᱾ ᱡᱩᱫᱤᱭᱳ ᱦᱩᱰᱤᱧ ᱜᱮᱭᱟ ᱱᱚᱣᱟ ᱫᱚ, ᱛᱮᱨᱮᱞ ᱫᱟᱨᱮ ᱫᱚ ᱟᱹᱰᱤ ᱢᱟᱨᱟᱝ ᱢᱟᱨᱟᱝ ᱫᱟᱨᱮᱜᱼᱟ, ᱥᱮ ᱡᱚ ᱦᱚᱸ ᱟᱹᱰᱤ ᱡᱚᱜᱼᱟ᱾ ᱟᱨ ᱡᱚ ᱯᱟᱹᱦᱤᱞ ᱦᱚᱲ ᱪᱮᱛᱟ ᱛᱮᱨᱮᱞ ᱵᱮᱞᱮ ᱡᱚᱢ ᱠᱟᱛᱮ ᱠᱚ ᱛᱟᱦᱮᱸ ᱠᱟᱱᱟ ᱥᱮ ᱡᱤᱭᱚᱱ ᱠᱚ ᱠᱷᱟᱸᱰᱟᱣ ᱠᱟᱫᱟ᱾ ᱱᱚᱣᱟ ᱛᱮᱨᱮᱞ ᱫᱟᱨᱮ ᱨᱮᱱᱟᱜ ᱯᱩᱨᱟᱹ ᱥᱟᱠᱟᱢ ᱵᱟᱝ ᱧᱮᱞᱚᱜ ᱠᱟᱱᱟ, ᱦᱚᱸᱜᱼᱚᱭ ᱢᱤᱫᱴᱤᱡ ᱧᱟᱢ ᱠᱟᱫᱟ᱾ ᱦᱚᱸᱜᱼᱚ ᱱᱚᱣᱟ ᱛᱮᱨᱮᱞ ᱫᱟᱨᱮ ᱨᱮᱱᱟᱜ ᱥᱟᱠᱟᱢ, ᱱᱚᱣᱟ ᱫᱚ ᱵᱤᱲᱤ ᱠᱚ ᱵᱮᱱᱟᱣ ᱜᱮᱭᱟ, ᱵᱤᱲᱤ ᱠᱚ ᱵᱮᱱᱟᱣ ᱜᱮᱭᱟ᱾ ᱦᱚᱸᱜᱼᱚ ᱱᱚᱣᱟ ᱛᱮᱨᱮᱞ ᱫᱟᱨᱮ ᱨᱮᱱᱟᱜ ᱥᱟᱠᱟᱢ ᱛᱮ ᱵᱤᱲᱤ ᱠᱚ ᱵᱮᱱᱟᱣᱟ᱾ ᱴᱷᱤᱠ, ᱱᱚᱣᱟ ᱫᱚ ᱦᱩᱰᱤᱧ ᱜᱮᱭᱟ ᱱᱚᱝᱠᱟᱱᱟᱜ ᱜᱮ, ᱮᱱᱠᱷᱟᱱ ᱚᱱᱟ ᱫᱚ ᱠᱟᱹᱴᱤᱡ ᱯᱟᱠᱚᱴᱚᱜᱼᱟ, ᱱᱚᱣᱟ ᱫᱚ ᱠᱟᱹᱴᱤᱡ ᱟᱹᱰᱤ ᱠᱩᱪᱤ ᱜᱮᱭᱟ᱾ ᱟᱨ ᱛᱮᱨᱮᱞ ᱫᱟᱨᱮ ᱨᱮᱱᱟᱜ ᱨᱚᱝ ᱫᱚ ᱦᱮᱸᱫᱮ ᱜᱮᱭᱟ, ᱨᱟᱸᱜᱟ ᱪᱚᱸᱜᱟ ᱦᱮᱸᱫᱮ ᱜᱮᱭᱟ, ᱦᱮᱸ ᱥᱮ᱾ ᱚᱱᱟ ᱯᱚᱨᱮᱧ ᱩᱫᱩᱜ ᱟᱯᱮᱭᱟ ᱱᱟᱜ ᱠᱷᱟᱱ᱾ ᱚ, ᱟᱨ ᱢᱤᱫᱴᱤᱡ ᱠᱟᱛᱷᱟ, ᱟᱵᱚᱣᱟᱜ ᱵᱚᱸᱜᱟ ᱵᱩᱨᱩ ᱥᱟᱞᱟᱜ ᱛᱩᱞᱟᱹ ᱡᱚᱠᱷᱟ ᱦᱩᱭ ᱞᱮᱱᱜᱮ᱾ ᱵᱚᱸᱜᱟ ᱵᱩᱨᱩ ᱚᱠᱟ ᱥᱮᱫ ᱛᱮᱵᱚᱱ ᱠᱚᱨᱟᱣᱟ? ᱵᱚᱸᱜᱟ ᱵᱩᱨᱩ ᱚᱠᱟ ᱥᱮᱫ ᱛᱮᱵᱚᱱ ᱠᱚᱨᱟᱣᱟ? ᱞᱮᱸᱜᱟ ᱥᱮᱫ ᱠᱷᱚᱱ ᱡᱚᱡᱚᱢ ᱛᱤ ᱥᱮᱫ᱾ ᱱᱟᱦᱮᱞ ᱚᱠᱟ ᱥᱮᱫ ᱛᱮᱵᱚᱱ ᱟᱹᱪᱩᱨᱟ? ᱴᱷᱤᱠ ᱱᱚᱛᱮ ᱠᱷᱚᱱ ᱡᱚᱡᱚᱢ ᱛᱤ ᱥᱮᱫ ᱛᱮᱵᱚᱱ ᱟᱹᱪᱩᱨᱚᱜᱼᱟ᱾ ᱮᱱᱮᱡ ᱚᱠᱟ ᱥᱮᱫ ᱛᱮᱵᱚᱱ ᱪᱟᱞᱟᱜᱼᱟ? ᱮᱱᱮᱡ ᱦᱚᱸ ᱴᱷᱤᱠ ᱡᱚᱡᱚᱢ ᱞᱟᱦᱟ ᱥᱮᱫ ᱛᱮᱵᱚᱱ ᱞᱟᱦᱟᱜᱼᱟ, ᱡᱚᱡᱚᱢ ᱛᱤ ᱥᱮᱫ ᱛᱮᱵᱚᱱ ᱟᱹᱪᱩᱨᱚᱜᱼᱟ᱾ ᱴᱷᱤᱠ ᱚᱱᱠᱟ ᱜᱮ ᱟᱵᱚᱣᱟᱜ ᱯᱨᱟᱠᱨᱤᱛᱤᱠ ᱥᱟ ᱵᱤᱜᱽᱜᱟᱱ ᱦᱚᱸ ᱞᱟᱹᱭ ᱠᱟᱫᱟ ᱠᱚ᱾ ᱦᱚᱸᱜᱼᱚᱭ ᱧᱮᱞ ᱯᱮ, ᱡᱟᱦᱟᱸ ᱱᱟᱹᱲᱤ ᱵᱮᱫᱷᱟᱣ ᱠᱟᱱᱟ, ᱥᱟᱨᱡᱚᱢ ᱫᱟᱨᱮ ᱨᱮ ᱢᱤᱫᱴᱤᱡ ᱱᱟᱹᱲᱤ ᱵᱮᱫᱷᱟᱣ ᱠᱟᱱᱟ, ᱚᱱᱟ ᱫᱟᱨᱮ ᱨᱮᱱᱟᱜ ᱧᱩᱛᱩᱢ ᱫᱚ ᱥᱟᱨᱡᱚᱢ ᱫᱟᱨᱮ ᱠᱟᱱᱟ, ᱱᱟᱹᱲᱤ ᱨᱮᱱᱟᱜ ᱧᱩᱛᱩᱢ ᱫᱚ ᱫᱩᱫᱷᱤᱞᱳᱴ ᱠᱟᱱᱟ᱾ ᱱᱟᱹᱲᱤ ᱫᱚ ᱦᱩᱭᱩᱜ ᱠᱟᱱᱟ ᱫᱩᱫᱷᱤᱞᱳᱴ ᱠᱟᱱᱟ᱾ ᱦᱚᱭᱛᱳ ᱵᱷᱤᱰᱤᱭᱳ ᱢᱟᱨᱟᱝᱚᱜ ᱠᱟᱱᱟ, ᱵᱤᱨᱚᱠᱛᱚ ᱯᱮ ᱵᱩᱡᱷᱟᱹᱣᱟ, ᱮᱱᱛᱮ ᱨᱮᱦᱚᱸ ᱡᱟᱦᱟᱸᱭ ᱠᱚ ᱵᱟᱯᱮ ᱵᱟᱲᱟᱭᱟ ᱠᱟᱹᱴᱤᱡ ᱧᱮᱞ ᱛᱟᱵᱚᱱ ᱯᱮ᱾ ᱦᱚᱸᱜᱼᱚᱭ ᱫᱩᱫᱷᱤᱞᱳᱴ ᱠᱟᱱᱟ, ᱫᱩᱫᱷᱤᱞᱳᱴ ᱧᱮᱞ ᱯᱮ ᱚᱠᱟ ᱞᱮᱠᱟᱛᱮ ᱵᱮᱫᱷᱟᱣ ᱠᱟᱱᱟ᱾ ᱞᱮᱸᱜᱟ ᱥᱮᱫ ᱠᱷᱚᱱ ᱦᱮᱡ ᱠᱟᱛᱮ ᱡᱚᱡᱚᱢ ᱛᱤ ᱥᱮᱫ ᱛᱮ ᱵᱮᱫᱷᱟᱜ ᱠᱟᱱᱛᱮ ᱦᱚᱸᱜᱼᱚᱭ ᱢᱩᱪᱟᱹᱫᱚᱜ ᱠᱟᱱᱟ᱾ ᱢᱩᱪᱟᱹᱫ ᱯᱨᱚᱛᱛᱮᱠᱴᱤ ᱫᱟᱨᱮ ᱨᱮ ᱡᱟᱦᱟᱸ ᱱᱟᱹᱲᱤ ᱠᱚ ᱵᱮᱫᱷᱟᱜ ᱠᱟᱱᱟ, ᱞᱮᱸᱜᱟ ᱥᱮᱫ ᱛᱮᱫᱚ ᱵᱟᱝ ᱵᱮᱫᱷᱟᱣ ᱠᱟᱱᱟ, ᱡᱚᱛᱚ ᱜᱮ ᱡᱚᱡᱚᱢ ᱛᱤ ᱥᱮᱫ ᱛᱮ ᱵᱮᱫᱷᱟᱣ ᱟᱹᱪᱩᱨ ᱟᱠᱟᱱᱟ᱾ ᱱᱚᱣᱟ ᱠᱚᱫᱚ ᱥᱤᱨᱡᱚᱱᱤᱭᱟᱹᱣᱟᱜ ᱠᱟᱹᱢᱤ ᱦᱚᱨᱟ ᱠᱟᱱᱟ᱾ ᱱᱚᱣᱟ ᱠᱚᱫᱚ ᱡᱚᱛᱚ ᱞᱮᱸᱜᱟ ᱥᱮᱫ ᱠᱷᱚᱱ ᱡᱚᱡᱚᱢ ᱛᱤ ᱥᱮᱫ ᱟᱹᱪᱩᱨ ᱟᱠᱟᱱᱟ᱾ ᱚᱱᱟ ᱥᱟᱶᱛᱮ ᱫᱟᱨᱮ ᱟᱨᱦᱚᱸᱧ ᱩᱫᱩᱜ ᱟᱯᱮᱭᱟ᱾ ᱦᱚᱸᱜᱼᱚ ᱱᱚᱣᱟ ᱫᱚ ᱵᱷᱩᱸᱰᱨᱩ ᱫᱟᱨᱮ, ᱡᱩᱫᱤᱭᱳ ᱱᱚᱣᱟ ᱫᱚ ᱚᱛ ᱨᱮᱜᱮ ᱢᱮᱥᱟ ᱟᱠᱟᱱᱟ, ᱠᱟᱨᱚᱱ ᱱᱚᱛᱮᱱ ᱠᱚ ᱦᱚᱲ ᱥᱟᱨᱡᱚᱢ ᱫᱟᱨᱮ ᱵᱟᱝ ᱢᱟᱜ ᱠᱟᱛᱮᱫ ᱱᱚᱜᱼᱚ ᱱᱚᱝᱠᱟᱱ ᱵᱷᱩᱸᱰᱨᱩ ᱫᱟᱨᱮ ᱥᱮ ᱟᱠᱟᱴᱟ ᱡᱟᱦᱟᱸ ᱠᱚ ᱢᱮᱛᱟᱜ ᱠᱟᱱᱟ, ᱚᱱᱟ ᱫᱟᱨᱮ ᱠᱚᱠᱚ ᱢᱟᱜᱽ ᱛᱮᱠᱚ ᱥᱟᱦᱟᱱ ᱥᱟᱠᱟᱢᱟ, ᱥᱟᱦᱟᱱᱟᱠᱚ᱾ ᱚᱱᱟᱛᱮ ᱱᱚᱣᱟ ᱫᱚ ᱵᱷᱩᱸᱰᱨᱩ ᱫᱟᱨᱮ ᱡᱚᱠᱷᱚᱱ ᱢᱟᱨᱟᱝᱚᱜ ᱠᱟᱱᱟ, ᱛᱚᱠᱷᱚᱱ ᱠᱚ ᱢᱟᱜ ᱮᱫᱟ᱾ ᱢᱟᱜ ᱠᱷᱟᱹᱛᱤᱨ ᱛᱮ ᱱᱚᱣᱟ ᱫᱟᱨᱮ ᱫᱚ ᱵᱟᱝ ᱦᱩᱭ ᱟᱠᱟᱱᱟ, ᱞᱟᱛᱟᱨ ᱨᱮᱜᱮ ᱦᱮᱱᱟᱜ ᱟᱠᱟᱫᱟ᱾ ᱚᱱᱟ ᱫᱚ ᱵᱷᱩᱸᱰᱨᱩ ᱥᱟᱠᱟᱢ ᱠᱟᱱᱟ᱾ ᱱᱚᱣᱟ ᱦᱚᱸ ᱡᱚᱜᱼᱟ, ᱱᱚᱣᱟ ᱡᱚ ᱠᱟᱛᱮᱫ ᱵᱤᱞᱤᱜᱼᱟ ᱥᱟᱱ ᱵᱚᱸᱜᱟ, ᱦᱮᱸ, ᱥᱟᱱ ᱵᱷᱟᱫᱚᱨ ᱵᱚᱸᱜᱟ ᱠᱚ ᱱᱚᱣᱟ ᱫᱚ ᱵᱤᱞᱤᱜᱼᱟ ᱟᱨ ᱠᱚ ᱡᱚᱢᱟ, ᱫᱚᱢᱮ ᱜᱮ ᱥᱤᱵᱤᱞᱟ᱾ ᱛᱩᱭᱩ ᱠᱚᱦᱚᱸ ᱠᱚ ᱡᱚᱢ ᱜᱮᱭᱟ᱾ ᱚᱱᱟ ᱫᱚ ᱥᱮᱛᱟᱜ ᱥᱮᱛᱟᱜ ᱦᱟᱞᱟᱝ ᱞᱮ ᱦᱤᱡᱩᱜ ᱜᱮᱭᱟ, ᱡᱟᱦᱟᱸ ᱥᱮᱫ ᱵᱷᱩᱸᱰᱨᱩ ᱫᱟᱨᱮ ᱦᱮᱱᱟᱜ ᱛᱟᱞᱮᱭᱟ, ᱢᱤᱫᱴᱤᱡ ᱵᱤᱨ ᱦᱮᱱᱟᱜᱼᱟ, ᱚᱸᱰᱮ ᱥᱮᱛᱟᱜ ᱥᱮᱛᱟᱜ ᱵᱷᱩᱸᱰᱨᱩ ᱫᱟᱨᱮ ᱥᱮᱛᱟᱜ ᱞᱮ ᱪᱟᱞᱟᱜᱼᱟ, ᱵᱤᱞᱤ ᱠᱚᱣᱟᱜ ᱧᱩᱨ ᱠᱚᱜᱼᱟ, ᱚᱱᱟ ᱠᱚᱞᱮ ᱡᱚᱢᱟ᱾ ᱵᱮᱨᱮᱞᱟᱜ ᱦᱚᱸ ᱟᱹᱜᱩ ᱠᱟᱛᱮᱫ ᱛᱤᱠᱤ ᱠᱟᱛᱮᱫ ᱞᱮ ᱡᱚᱢ ᱜᱮᱭᱟ᱾ ᱟᱨ ᱢᱤᱫᱴᱤᱡ ᱞᱟᱹᱭ ᱟᱵᱚᱱᱟ, ᱦᱚᱸᱜᱼᱚ ᱱᱚᱣᱟ ᱫᱚ ᱠᱩᱸᱫᱽᱨᱩ ᱡᱟᱹᱱᱩᱢ ᱠᱚ ᱢᱮᱛᱟᱜᱼᱟ, ᱠᱩᱸᱫᱽᱨᱩ ᱡᱟᱹᱱᱩᱢ᱾ ᱡᱟᱦᱟᱸ ᱠᱚᱯᱮ ᱧᱮᱞ ᱟᱠᱟᱫᱟ ᱥᱮ ᱵᱟᱝ, ᱱᱚᱣᱟ ᱫᱚ ᱠᱩᱸᱫᱽᱨᱩ ᱥᱟᱠᱟᱢ, ᱴᱷᱤᱠ ᱡᱚᱡᱚ ᱥᱟᱠᱟᱢ ᱞᱮᱠᱟᱱᱟᱜ, ᱥᱤᱨᱤ ᱡᱚᱡᱚ ᱥᱟᱠᱟᱢ ᱞᱮᱠᱟᱱᱟᱜ ᱠᱟᱱᱟ᱾ ᱮᱠᱵᱟᱨᱮ ᱦᱩᱰᱤᱧ ᱦᱩᱰᱤᱧ ᱜᱮᱭᱟ ᱥᱟᱠᱟᱢ ᱠᱚ᱾ ᱯᱨᱚᱛᱛᱮᱠᱴᱤ ᱰᱟᱹᱨ ᱨᱮ ᱡᱟᱹᱱᱩᱢ ᱫᱚᱢᱮ ᱦᱮᱱᱟᱜᱼᱟ, ᱡᱟᱹᱱᱩᱢ ᱫᱚᱢᱮ ᱢᱮᱱᱟᱜᱼᱟ᱾ ᱱᱚᱣᱟ ᱫᱚᱠᱚ ᱞᱟᱹᱭᱟ ᱠᱩᱸᱫᱽᱨᱩ ᱫᱟᱨᱮ ᱥᱮ ᱠᱩᱸᱫᱽᱨᱩ ᱱᱟᱹᱲᱤ ᱠᱚ ᱞᱟᱹᱭ ᱜᱮᱭᱟ᱾ ᱟᱨ ᱢᱤᱫᱴᱤᱡ ᱱᱟᱹᱲᱤ ᱥᱮ ᱟᱲᱟᱜ ᱞᱟᱹᱭ ᱜᱟᱱᱚᱜᱼᱟ, ᱚᱱᱟ ᱵᱟᱝ ᱩᱫᱩᱜ ᱠᱟᱛᱮ ᱵᱟᱹᱧ ᱛᱟᱦᱮᱸ ᱫᱟᱲᱮᱭᱟᱫᱟ᱾ ᱦᱚᱸᱜᱼᱚᱭ ᱡᱟᱦᱟᱸ ᱯᱮ ᱧᱮᱞ ᱮᱫᱟ, ᱦᱚᱸᱜᱼᱚᱭ ᱡᱟᱦᱟᱸ ᱯᱮ ᱧᱮᱞ ᱮᱫᱟ, ᱵᱟᱝ ᱫᱤᱥᱟᱹᱜ ᱠᱟᱱᱟ, ᱦᱚᱸᱜᱼᱚᱭ ᱡᱟᱦᱟᱸ ᱯᱮ ᱧᱮᱞ ᱮᱫᱟ, ᱱᱚᱣᱟ ᱫᱚᱠᱚ ᱞᱟᱹᱭᱟ ᱠᱮᱫᱳ ᱟᱲᱟᱜ᱾ ᱠᱮᱫᱳ ᱟᱲᱟᱜ ᱡᱟᱦᱟᱸᱭ ᱠᱚ ᱡᱚᱢ ᱠᱟᱫᱟ ᱩᱱᱠᱩ ᱜᱮᱠᱚ ᱴᱷᱟᱹᱣᱠᱟᱹᱭᱟ ᱥᱮ ᱩᱱᱠᱩ ᱜᱮᱠᱚ ᱵᱟᱲᱟᱭᱟ ᱠᱮᱫᱳ ᱟᱲᱟᱜ ᱨᱮᱱᱟᱜ ᱥᱟᱫ ᱥᱮ ᱥᱤᱵᱤᱞ ᱚᱠᱟ ᱞᱮᱠᱟ᱾ ᱠᱮᱫᱳ ᱟᱲᱟᱜ ᱫᱟᱹᱞ ᱟᱛᱮ ᱠᱚ ᱨᱟᱥᱮᱭᱟ, ᱢᱤᱫ ᱫᱷᱟᱣ ᱡᱚᱢ ᱞᱮᱠᱷᱟᱱ ᱡᱟᱹᱱᱤᱡ ᱟᱫᱚ ᱵᱟᱢ ᱦᱤᱲᱤᱧ ᱫᱟᱲᱮᱭᱟᱜᱼᱟ᱾ ᱡᱟᱦᱟᱸᱭ ᱵᱤᱨ ᱫᱤᱥᱚᱢ ᱠᱚᱨᱮ ᱦᱮᱱᱟᱜ ᱠᱚᱣᱟ ᱩᱱᱠᱩ ᱜᱮᱠᱚ ᱡᱚᱢ ᱵᱟᱲᱟ ᱟᱠᱟᱫᱟ᱾ ᱡᱟᱦᱟᱸ ᱥᱚᱦᱚᱨ ᱵᱟᱡᱟᱨ ᱥᱮ ᱱᱟᱢᱟᱞ ᱠᱚᱨᱮ ᱦᱮᱱᱟᱜ ᱠᱚᱫᱚ ᱩᱱᱠᱩ ᱫᱚᱯᱮ ᱡᱚᱢ ᱟᱠᱟᱫᱟ ᱥᱮ ᱵᱟᱝ ᱱᱟᱜ ᱠᱷᱟᱡ, ᱟᱹᱰᱤ ᱡᱟᱹᱥᱛᱤ ᱥᱤᱵᱤᱞᱟ᱾ ᱴᱷᱤᱠ ᱱᱚᱣᱟ ᱠᱚ ᱛᱩᱢᱟᱹᱞ ᱤᱫᱤ ᱦᱩᱭᱩᱜ ᱠᱟᱱᱟ᱾ ᱛᱮᱦᱮᱧ ᱫᱚ ᱠᱮᱫᱳ ᱟᱲᱟᱜ ᱨᱟᱥᱮ ᱟᱛᱮ ᱡᱚᱢ ᱦᱩᱭᱩᱜ ᱜᱮᱭᱟ᱾ ᱯᱩᱴᱠᱟᱹ ᱰᱷᱮᱨ ᱧᱚᱜ ᱠᱚ ᱧᱟᱢ ᱞᱮᱠᱷᱟᱱ ᱥᱳᱲᱮ ᱦᱩᱭᱩᱜ ᱠᱟᱱᱟ ᱟᱨ ᱞᱮᱴᱚ ᱦᱩᱭᱩᱜ ᱠᱟᱱᱟ, ᱟᱨ ᱵᱟᱝᱠᱷᱟᱱ ᱫᱚ ᱩᱛᱩ ᱫᱚ ᱦᱮᱱᱟᱜ ᱜᱮᱭᱟ, ᱦᱳᱭ ᱥᱮ᱾ ᱡᱟᱭᱦᱳᱠ, ᱱᱚᱣᱟᱴᱟᱜ ᱫᱚᱠᱚ ᱞᱟᱹᱭᱟ ᱠᱮᱫᱳ ᱟᱲᱟᱜ᱾ ᱦᱚᱸᱜᱼᱚ ᱱᱚᱣᱟᱴᱟᱜ ᱫᱚ ᱱᱟᱹᱲᱤᱜᱼᱟ, ᱱᱟᱹᱲᱤ ᱱᱟᱹᱲᱤ ᱛᱮ ᱥᱟᱠᱟᱢ ᱟᱠᱟᱱᱟ᱾ ᱚᱱᱟ ᱥᱮ ᱢᱤᱫᱴᱤᱡ ᱥᱟᱨᱡᱚᱢ ᱯᱚᱦᱟ ᱫᱟᱨᱮ ᱨᱮ ᱱᱟᱹᱲᱤ ᱨᱟᱠᱟᱵ ᱟᱠᱟᱱᱟ, ᱟᱫᱚ ᱥᱟᱠᱟᱢ ᱤᱫᱤ ᱠᱟᱱᱟ᱾ ᱚᱱᱟ ᱥᱟᱠᱟᱢ ᱠᱚ ᱥᱤᱫ ᱤᱫᱤ ᱦᱩᱭᱩᱜᱼᱟ᱾ ᱥᱤᱫ ᱤᱫᱤ ᱠᱟᱛᱮᱫ, ᱥᱟᱞᱟ ᱠᱟᱛᱮᱫ, ᱟᱹᱨᱩᱵ ᱥᱟᱯᱷᱟ ᱠᱟᱛᱮᱫ, ᱫᱟᱹᱞ ᱟᱛᱮᱫ ᱥᱮ ᱡᱟᱦᱟᱱ ᱢᱮᱥᱟ ᱜᱮ ᱩᱛᱩ ᱞᱮᱠᱷᱟᱱ ᱥᱤᱵᱤᱞᱟ᱾ ᱮᱠᱮᱱᱟᱜ ᱛᱚ ᱟᱨᱦᱚᱸ ᱥᱤᱵᱤᱞ ᱜᱮᱭᱟ᱾ ᱟᱨᱦᱚᱸ ᱢᱤᱫ ᱫᱟᱨᱮ ᱩᱫᱩᱜ ᱦᱩᱭᱩᱜ ᱠᱟᱱᱟ, ᱱᱟᱹᱲᱤ᱾ ᱦᱚᱸᱜᱼᱚᱭ ᱱᱚᱣᱟ ᱯᱮ ᱧᱟᱢ ᱮᱫᱟ, ᱱᱚᱣᱟ ᱫᱚ ᱥᱟᱝ ᱱᱟᱹᱲᱤ᱾ ᱥᱟᱝ ᱱᱟᱹᱲᱤ᱾ ᱱᱚᱣᱟ ᱥᱟᱝ ᱛᱟᱲᱟᱣ ᱠᱟᱛᱮᱫ ᱫᱟᱜᱼᱟ ᱵᱷᱤᱛᱤᱨ ᱨᱮ, ᱚᱛ ᱵᱷᱤᱛᱤᱨ ᱨᱮ ᱫᱟᱜᱼᱟ, ᱚᱱᱟ ᱥᱟᱝ ᱛᱟᱲᱟᱣ ᱠᱟᱛᱮᱫ ᱚᱱᱟ ᱫᱚ ᱟᱹᱨᱩᱵ ᱥᱟᱯᱷᱟ ᱠᱟᱛᱮᱫ ᱛᱮᱠᱮ ᱦᱩᱭᱩᱜᱼᱟ, ᱛᱮᱠᱮ ᱠᱟᱛᱮᱫ ᱡᱚᱢᱟᱠᱚ᱾ ᱱᱚᱣᱟ ᱫᱚ ᱥᱟᱝ ᱠᱟᱱᱟ, ᱱᱚᱣᱟ ᱫᱚ ᱵᱟᱝᱞᱟ ᱫᱚ ᱵᱟᱝ ᱠᱟᱱᱟ, ᱥᱟᱝ ᱠᱟᱱᱟ᱾ ᱡᱚᱢᱟᱠᱚ, ᱱᱚᱣᱟ ᱦᱚᱸ ᱱᱟᱯᱟᱭ ᱜᱮ ᱥᱤᱵᱤᱞᱟ᱾ ᱟᱨ ᱦᱚᱸᱜᱼᱚ ᱱᱚᱣᱟ ᱥᱟᱠᱟᱢ ᱠᱚ ᱥᱮ ᱟᱲᱟᱜ ᱠᱚ, ᱡᱟᱦᱟᱸ ᱥᱟᱠᱟᱢ ᱠᱚᱫᱚ ᱵᱟᱝ, ᱟᱨ ᱥᱟᱠᱟᱢ ᱠᱚ, ᱱᱚᱣᱟ ᱥᱟᱠᱟᱢ ᱠᱚᱫᱚ ᱢᱮᱨᱚᱢ ᱟᱹᱰᱤ ᱡᱩᱛ ᱠᱚ ᱡᱚᱢᱟ᱾ ᱱᱚᱣᱟ ᱠᱚᱞᱮ ᱛᱩᱢᱟᱹᱞ ᱤᱫᱤ ᱜᱮᱭᱟ, ᱢᱮᱨᱚᱢ ᱞᱮ ᱮᱢᱟ ᱠᱚᱣᱟ᱾ ᱟᱨ ᱡᱩᱫᱤ ᱥᱮᱨᱚᱠᱚᱢ ᱫᱟᱜ ᱟᱠᱟᱱ ᱠᱷᱟᱱ ᱢᱚᱴᱟ ᱥᱮ ᱢᱟᱨᱮ ᱱᱟᱹᱲᱤ ᱠᱚ, ᱚᱱᱟ ᱠᱚᱫᱚᱞᱮ ᱛᱟᱲᱟᱣᱟ, ᱚᱱᱟ ᱥᱟᱝ ᱠᱚ ᱤᱫᱤ ᱠᱟᱛᱮᱫ ᱛᱮᱠᱮ ᱠᱟᱛᱮᱫ ᱡᱚᱢᱟᱞᱮ᱾ ᱦᱳᱭ, ᱦᱚᱸᱜᱼᱚ ᱱᱚᱣᱟᱴᱟᱜ ᱱᱟᱹᱲᱤ ᱥᱮ ᱥᱟᱠᱟᱢ ᱧᱮᱞ ᱯᱮ, ᱱᱚᱣᱟ ᱫᱚ ᱥᱟᱝ ᱞᱮᱠᱟ ᱧᱮᱞᱚᱜ ᱠᱟᱱ ᱨᱮᱦᱚᱸ ᱥᱟᱝ ᱫᱚ ᱡᱮᱞᱮᱧ ᱜᱮᱭᱟ, ᱱᱟᱱᱦᱟ ᱜᱮᱭᱟ, ᱢᱮᱱᱠᱷᱟᱱ ᱱᱚᱣᱟ ᱫᱚ ᱵᱟᱣᱞᱟ ᱱᱟᱹᱲᱤ᱾ ᱱᱚᱣᱟ ᱫᱚ ᱵᱟᱣᱞᱟ ᱱᱟᱹᱲᱤ ᱠᱟᱱᱟ᱾ ᱵᱟᱣᱞᱟ ᱫᱚᱯᱮ ᱵᱟᱲᱟᱭ ᱜᱮᱭᱟ, ᱵᱤᱨ ᱫᱤᱥᱚᱢ ᱠᱚᱨᱮ ᱡᱟᱦᱟᱸᱭ ᱠᱚ ᱛᱟᱦᱮᱱᱟ ᱩᱱᱠᱩ ᱢᱟᱠᱚ ᱵᱟᱲᱟᱭ ᱜᱮᱭᱟ᱾ ᱟᱨ ᱡᱟᱦᱟᱸ ᱥᱚᱦᱚᱨ ᱠᱚᱨᱮ ᱠᱚ ᱛᱟᱦᱮᱱᱟ, ᱥᱚᱦᱚᱨ ᱵᱟᱡᱟᱨ ᱠᱚᱨᱮ ᱥᱮ ᱱᱟᱢᱟᱞ ᱠᱚᱨᱮ, ᱩᱱᱠᱩ ᱦᱚᱸᱠᱚ ᱴᱷᱟᱹᱣᱠᱟᱹᱭᱟ ᱥᱮ ᱵᱟᱝ ᱱᱟᱜ ᱠᱷᱟᱡ᱾ ᱡᱩᱫᱤ ᱵᱟᱯᱮ ᱴᱷᱟᱹᱣᱠᱟᱹᱭ ᱠᱷᱟᱱ ᱴᱷᱟᱹᱣᱠᱟᱹᱭ ᱛᱟᱵᱚᱱ ᱯᱮ᱾ ᱱᱚᱣᱟ ᱫᱚᱠᱚ ᱢᱮᱱᱟ ᱥᱟᱝ ᱱᱟᱹᱲᱤ᱾ ᱱᱚᱣᱟ ᱥᱟᱝ ᱱᱟᱹᱲᱤ ᱫᱚ ᱛᱟᱲᱟᱣ ᱦᱩᱭᱩᱜᱼᱟ᱾ ᱛᱟᱲᱟᱣ ᱠᱟᱛᱮᱫ ᱦᱚᱭᱚ ᱥᱟᱯᱷᱟ ᱠᱟᱛᱮᱫ ᱵᱷᱟᱯ ᱦᱩᱭᱩᱜᱼᱟ᱾ ᱵᱷᱟᱯ ᱠᱟᱛᱮᱫ ᱟᱨᱦᱚᱸ ᱵᱷᱟᱜᱮ ᱞᱮᱠᱟ ᱥᱟᱯᱷᱟ ᱦᱩᱭᱩᱜᱼᱟ᱾ ᱥᱟᱯᱷᱟ ᱠᱟᱛᱮᱫ ᱟᱨᱦᱚᱸ ᱢᱤᱫ ᱧᱤᱫᱟᱹ ᱫᱟᱜ ᱨᱮ ᱡᱚᱵᱮ ᱫᱚᱦᱚ ᱠᱟᱜ ᱦᱩᱭᱩᱜᱼᱟ᱾ ᱫᱚᱥᱟᱨ ᱦᱤᱞᱳᱜ ᱟᱨᱦᱚᱸ ᱠᱷᱟᱵᱟᱨ ᱥᱚᱰᱟ ᱟᱛᱮᱫ ᱛᱮᱠᱮ ᱦᱩᱭᱩᱜᱼᱟ᱾ ᱛᱮᱠᱮ ᱠᱟᱛᱮᱫ ᱤᱥᱤᱱ ᱞᱮᱠᱷᱟᱱ ᱜᱮ ᱚᱱᱟ ᱫᱟᱜ ᱨᱮᱸᱡᱮᱫ ᱥᱟᱯᱷᱟ ᱠᱟᱛᱮᱫ ᱟᱫᱚ ᱵᱟᱣᱞᱟ ᱵᱚᱱ ᱡᱚᱢᱟ᱾ ᱵᱟᱣᱞᱟ ᱡᱚᱢ ᱞᱮᱠᱷᱟᱱ ᱦᱚᱲᱢᱚ ᱨᱮᱱᱟᱜ ᱨᱳᱜᱽ ᱵᱤᱜᱷᱤᱱ ᱠᱚ ᱪᱟᱵᱟᱜᱼᱟ ᱥᱮ ᱵᱟᱝ ᱦᱤᱡᱩᱜᱼᱟ᱾ ᱟᱨ ᱵᱟᱣᱞᱟ ᱡᱚᱢ ᱞᱮᱠᱷᱟᱱ ᱫᱟᱲᱮ ᱠᱚᱦᱚᱸ ᱪᱮᱛᱟ ᱠᱚ ᱞᱟᱹᱭᱟ ᱦᱩᱭᱩᱜᱼᱟ᱾ ᱵᱟᱣᱞᱟ ᱛᱮᱠᱮ ᱢᱤᱫ ᱛᱷᱟᱹᱨᱤ ᱥᱮᱛᱟᱜ ᱵᱮᱲᱟᱢ ᱡᱚᱢ ᱞᱮᱠᱷᱟᱱ ᱛᱤᱠᱤᱱ ᱫᱷᱟᱹᱨᱤᱡ ᱦᱚᱸ ᱢᱚᱴᱟᱢᱩᱴᱤ ᱡᱚᱢ ᱵᱟᱝ ᱦᱩᱭᱩᱜᱼᱟ᱾ ᱟᱨ ᱚᱱᱟ ᱥᱟᱶᱛᱮ ᱡᱩᱫᱤ ᱟᱲᱟᱜ ᱵᱷᱟᱹᱡᱤ ᱛᱟᱦᱮᱱᱟ, ᱢᱩᱱᱜᱟᱹ ᱟᱲᱟᱜ ᱵᱷᱟᱹᱡᱤ, ᱦᱳᱭ ᱥᱮ, ᱱᱚᱣᱟ ᱫᱚ ᱟᱹᱰᱤ ᱩᱯᱚᱠᱟᱨ ᱡᱤᱱᱤᱥ ᱠᱟᱱᱟ, ᱥᱮ ᱥᱟᱱᱛᱟᱲ ᱜᱮ ᱯᱨᱟᱭ ᱠᱚ ᱡᱚᱢ ᱠᱟᱫᱟ ᱵᱤᱨ ᱠᱚᱨᱮ ᱡᱟᱦᱟᱸ ᱠᱚ ᱦᱮᱱᱟᱜ ᱠᱚᱣᱟ, ᱥᱮ ᱯᱟᱹᱦᱤᱞ ᱦᱟᱯᱲᱟᱢ ᱠᱚ ᱡᱚᱠᱷᱚᱱ ᱡᱚᱢᱟᱜ ᱧᱩᱣᱟᱜ ᱵᱟᱝ ᱛᱟᱦᱮᱸ ᱠᱟᱱᱟ, ᱴᱷᱤᱠ ᱥᱟᱣᱟᱝ ᱛᱮᱠᱮ ᱥᱮ ᱵᱟᱣᱞᱟ ᱛᱮᱠᱮ ᱡᱚᱢ ᱠᱟᱛᱮᱫ ᱡᱤᱭᱚᱱ ᱠᱚ ᱠᱷᱟᱸᱰᱟᱣ ᱞᱟᱜᱼᱟ᱾ ᱟᱪᱪᱷᱟ, ᱦᱚᱸᱜᱼᱚᱭ ᱱᱚᱣᱟ ᱧᱮᱞ ᱛᱟᱵᱚᱱ ᱵᱷᱟᱜᱮ ᱞᱮᱠᱟ, ᱴᱷᱟᱹᱣᱠᱟᱹᱭ ᱫᱟᱯᱮ ᱥᱮ ᱵᱟᱝ? ᱱᱚᱣᱟ ᱪᱮᱫ ᱠᱟᱱᱟ? ᱪᱮᱫ ᱞᱮᱠᱟ ᱥᱟᱠᱟᱢ ᱟᱠᱟᱱᱟ? ᱱᱚᱣᱟ ᱪᱮᱫ ᱠᱟᱱᱟ? ᱡᱟᱦᱟᱸ ᱠᱚ ᱞᱟᱹᱭᱟᱜ ᱠᱟᱱᱟ ᱥᱤᱨᱤ, ᱡᱟᱦᱟᱸ ᱠᱚ ᱞᱟᱹᱭᱟᱜ ᱠᱟᱱᱟ ᱥᱤᱨᱤ, ᱚᱠᱟᱨᱮ ᱵᱚᱱ ᱞᱟᱜᱟᱣᱟ? ᱱᱚᱣᱟ ᱥᱟᱱᱛᱟᱲ ᱥᱟᱶᱛᱟ ᱨᱮ, ᱱᱚᱣᱟ ᱦᱚᱸ ᱟᱵᱚᱣᱟᱜ ᱥᱟᱱᱛᱟᱲ ᱞᱟᱠᱪᱟᱨ ᱨᱮ ᱦᱮᱱᱟᱜ ᱠᱟᱫᱟ᱾ ᱱᱚᱣᱟ ᱫᱚ ᱚᱠᱟᱨᱮ ᱵᱚᱱ ᱞᱟᱜᱟᱣᱟ? ᱡᱚᱠᱷᱚᱱ ᱟᱵᱚᱣᱟᱜ ᱵᱟᱦᱟ ᱢᱟᱜ ᱢᱚᱬᱮ ᱨᱮ ᱡᱟᱦᱮᱨ ᱥᱟᱹᱲᱤᱢ ᱵᱚᱱ ᱫᱟᱞᱚᱵᱟ, ᱛᱚᱠᱷᱚᱱ ᱥᱤᱨᱤ ᱞᱟᱜᱟᱜ ᱛᱟᱵᱚᱱᱟ᱾ ᱥᱤᱨᱤ ᱪᱟᱨᱮᱡ ᱠᱤᱝᱵᱟ ᱥᱤᱨᱤ ᱛᱮᱦᱚᱸ ᱪᱷᱟᱢᱰᱟ ᱵᱮᱱᱟᱣ ᱥᱚᱢᱚᱭ ᱱᱚᱣᱟ ᱛᱮᱵᱚᱱ ᱫᱟᱞᱚᱵᱟ᱾ ᱵᱷᱟᱜᱮ ᱞᱮᱠᱟ ᱴᱷᱟᱹᱣᱠᱟᱹᱭ ᱛᱟᱵᱚᱱ ᱯᱮ, ᱥᱮ ᱱᱚᱣᱟ ᱫᱚ ᱚᱠᱟᱨᱮ ᱧᱟᱢᱚᱜᱼᱟ? ᱱᱚᱣᱟ ᱠᱚᱫᱚ ᱵᱤᱨ ᱠᱚᱨᱮ ᱜᱮ ᱧᱟᱢᱚᱜᱼᱟ, ᱦᱮᱸ ᱥᱮ? ᱟᱨ ᱢᱤᱫᱴᱮᱱ ᱩᱫᱩᱜ ᱟᱯᱮ ᱜᱮ, ᱟᱨ ᱢᱤᱫᱴᱮᱱ ᱩᱫᱩᱜ ᱟᱯᱮ ᱜᱮ᱾ ᱦᱚᱸᱜᱼᱚᱭ ᱡᱟᱦᱟᱸ ᱥᱟᱠᱟᱢ ᱯᱮ ᱧᱮᱞ ᱮᱫᱟ, ᱱᱚᱣᱟ ᱫᱚ ᱦᱟᱴ ᱥᱟᱠᱟᱢ ᱠᱟᱱᱟ᱾ ᱦᱟᱴ ᱥᱟᱠᱟᱢ ᱨᱮᱦᱚᱸ ᱟᱵᱚᱣᱟᱜ ᱞᱟᱠᱪᱟᱨ ᱥᱮᱨᱮᱧ ᱨᱮ ᱦᱮᱱᱟᱜ ᱠᱟᱫᱟ᱾ ᱦᱟᱴ ᱥᱟᱠᱟᱢ ᱫᱚ ᱚᱠᱟᱨᱮ ᱞᱟᱜᱟᱜ ᱠᱟᱱᱟ ᱥᱮ ᱦᱟᱴ ᱵᱟᱦᱟ ᱫᱚ ᱪᱮᱫ ᱨᱮ ᱦᱤᱡᱩᱜ ᱠᱟᱱᱟ? ᱱᱚᱣᱟ ᱠᱚ ᱞᱟᱹᱭ ᱜᱮᱭᱟ ᱥᱮ ᱰᱟᱦᱟᱨ ᱥᱮᱨᱮᱧ ᱨᱮ, "ᱥᱚᱠᱲᱟ ᱨᱮ, ᱥᱚᱠᱲᱟ ᱨᱮ ᱦᱟᱴ ᱵᱟᱦᱟ ᱫᱟᱹᱭᱱᱟ", ᱦᱚᱸᱜᱼᱚ ᱱᱚᱣᱟ ᱦᱟᱴ ᱵᱟᱦᱟ ᱜᱮ ᱵᱟᱦᱟᱜᱼᱟ᱾ ᱟᱨ ᱱᱚᱣᱟ ᱤᱫᱤ ᱠᱟᱛᱮᱫ ᱜᱮ ᱟᱵᱚᱣᱟᱜ ᱰᱟᱦᱟᱨ ᱥᱮᱨᱮᱧ ᱨᱮ ᱦᱮᱱᱟᱜ ᱠᱟᱫᱟ, "ᱥᱚᱠᱲᱟ ᱨᱮ, ᱥᱚᱠᱲᱟ ᱨᱮ ᱦᱟᱴ ᱵᱟᱦᱟ ᱫᱟᱹᱭᱱᱟ, ᱜᱩᱛᱩᱭᱟᱞᱟᱢ ᱡᱷᱟᱢᱠᱟ ᱡᱷᱟᱹᱠᱩᱨ ᱫᱟᱹᱭᱱᱟ, ᱜᱟᱞᱟᱝ ᱟᱞᱟᱝ ᱫᱟᱞᱟᱭ ᱫᱟᱞᱟᱭ᱾" ᱦᱚᱸᱜᱼᱚᱭ ᱱᱚᱜᱼᱚ ᱱᱚᱣᱟ ᱠᱚ ᱟᱨᱟᱜ ᱟᱨᱟᱜ ᱯᱮ ᱧᱮᱞ ᱮᱫᱟ, ᱱᱚᱣᱟ ᱫᱚ ᱞᱚᱯᱚᱝ ᱫᱟᱨᱮ ᱠᱟᱱᱟ᱾ ᱱᱚᱣᱟ ᱠᱚᱫᱚ ᱵᱟᱝ ᱢᱟᱨᱟᱝᱚᱜᱼᱟ, ᱵᱤᱨ ᱨᱮᱛᱚ, ᱢᱟᱨᱟᱝ ᱞᱮᱠᱷᱟᱱ ᱜᱮ ᱢᱟᱜ ᱫᱟᱠᱚ ᱥᱟᱦᱟᱱ ᱞᱟᱹᱜᱤᱫ᱾ ᱯᱳᱭᱞᱳ ᱨᱮᱜᱮᱧ ᱞᱟᱹᱭ ᱠᱟᱫᱟ, ᱥᱟᱨᱡᱚᱢ ᱫᱟᱨᱮ ᱠᱚ ᱵᱟᱧᱪᱟᱣ ᱠᱚ ᱫᱚᱦᱚᱭᱮᱫᱟ, ᱢᱮᱱᱠᱷᱟᱱ ᱦᱚᱸᱜᱼᱚ ᱱᱚᱝᱠᱟᱱ ᱞᱚᱯᱚᱝ ᱫᱟᱨᱮ, ᱵᱷᱩᱸᱰᱨᱩ ᱫᱟᱨᱮ, ᱦᱩᱰᱤᱧ ᱦᱩᱰᱤᱧ ᱰᱚᱠᱟ ᱫᱟᱨᱮ ᱠᱚ, ᱚᱱᱟ ᱠᱚ ᱢᱟᱜ ᱠᱟᱛᱮ ᱥᱟᱦᱟᱱ ᱫᱟᱠᱚ᱾ ᱮᱱᱛᱮ ᱨᱮᱦᱚᱸ ᱟᱹᱰᱤ ᱡᱚᱛᱱᱚ ᱠᱟᱛᱮ ᱥᱟᱨᱡᱚᱢ ᱫᱟᱨᱮ ᱫᱚᱠᱚ ᱫᱚᱦᱚ ᱠᱟᱫᱟ᱾ ᱱᱚᱣᱟ ᱫᱚ ᱞᱚᱯᱚᱝ ᱫᱟᱨᱮ ᱠᱟᱱᱟ᱾ ᱱᱚᱣᱟ ᱞᱚᱯᱚᱝ ᱫᱟᱨᱮ ᱦᱩᱰᱤᱧ ᱜᱮᱭᱟ ᱱᱟᱠᱷᱟᱡ ᱱᱚᱣᱟ ᱠᱚᱫᱚ᱾ ᱠᱚᱭᱚᱜ ᱴᱷᱟᱹᱣᱠᱟᱹ ᱠᱚ ᱵᱷᱟᱜᱮ ᱞᱮᱠᱟ᱾ ᱟᱨ ᱱᱩᱠᱩ ᱯᱩᱴᱠᱟᱹ ᱠᱚ ᱚᱢᱚᱱᱚᱜ ᱠᱟᱱᱟ, ᱩᱱᱤ ᱩᱥᱩᱞ ᱟᱠᱟᱱᱟ, ᱩᱱᱤ ᱢᱤᱫᱴᱤᱡ ᱩᱥᱩᱞ ᱟᱠᱟᱱᱟᱭ᱾ ᱢᱟᱱᱮ ᱱᱚᱝᱠᱟ ᱯᱩᱴᱠᱟᱹ ᱠᱚ ᱚᱢᱚᱱᱚᱜᱼᱟ, ᱟᱹᱰᱤ ᱠᱚᱭᱚᱜ ᱴᱷᱟᱹᱣᱠᱟᱹ ᱠᱟᱛᱮᱫ ᱦᱟᱞᱟᱝ ᱦᱩᱭᱩᱜᱼᱟ᱾ ᱦᱚᱸᱜᱼᱚᱭ ᱟᱨ ᱢᱤᱫᱴᱤᱡ ᱡᱟᱦᱟᱸ ᱩᱫᱩᱜ ᱞᱟᱹᱭ ᱵᱟᱝ ᱞᱟᱹᱭ ᱞᱮᱠᱷᱟᱱ ᱵᱟᱝ ᱜᱟᱱᱚᱜ ᱠᱟᱱᱟ, ᱦᱚᱸᱜᱼᱚ ᱱᱚᱣᱟ ᱫᱚ ᱵᱤᱨ ᱠᱩᱸᱫᱽᱨᱤ ᱠᱚ ᱢᱮᱛᱟᱜᱼᱟ, ᱵᱤᱨ ᱠᱩᱸᱫᱽᱨᱤ ᱥᱟᱠᱟᱢ᱾ ᱵᱤᱨ ᱠᱩᱸᱫᱽᱨᱤ ᱥᱟᱠᱟᱢ ᱦᱚᱞᱟ ᱠᱚ ᱤᱫᱤ ᱞᱮᱫ ᱛᱟᱞᱮᱭᱟ, ᱮᱠᱫᱚᱢ ᱟᱫᱷᱟ ᱠᱤᱞᱳ ᱜᱟᱱ, 500 ᱜᱟᱱ ᱠᱚ ᱤᱫᱤ ᱞᱮᱫᱼᱟ᱾ ᱠᱚᱴᱷᱤᱱ ᱡᱩᱛ ᱞᱮ ᱩᱛᱩ ᱠᱮᱫᱟ, ᱛᱮᱦᱮᱧ ᱦᱚᱸ ᱞᱮ ᱨᱤᱫ ᱟᱠᱟᱫᱟ, ᱠᱤᱪᱷᱩ ᱞᱮ ᱩᱛᱩ ᱠᱮᱫᱟ᱾ ᱚᱱᱟ ᱫᱚ ᱵᱤᱨ ᱠᱩᱸᱫᱽᱨᱤ ᱥᱟᱠᱟᱢ ᱠᱟᱱᱟ, ᱫᱚᱢᱮ ᱡᱚᱜᱼᱟ, ᱯᱨᱚᱛᱛᱮᱠᱴᱤ ᱥᱟᱠᱟᱢ ᱨᱮᱜᱮ ᱥᱮ ᱜᱟᱹᱴ ᱨᱮᱜᱮ ᱫᱚᱢᱮ ᱡᱚᱜᱼᱟ ᱟᱨ ᱫᱚᱢᱮ ᱥᱤᱵᱤᱞᱟ᱾ ᱱᱚᱣᱟ ᱢᱚᱴᱟᱢᱩᱴᱤ ᱪᱟᱞᱟᱜ ᱜᱮᱭᱟ ᱠᱚ ᱛᱚ, ᱠᱤᱪᱷᱩ ᱠᱤᱪᱷᱩ ᱦᱚᱲ ᱫᱚ ᱵᱤᱨ ᱠᱚᱨᱮ ᱠᱚ ᱫᱟᱬᱟᱱ ᱜᱮᱭᱟ, ᱟᱫᱚ ᱩᱱᱠᱩ ᱫᱚᱠᱚ ᱛᱩᱢᱟᱹᱞ ᱤᱫᱤ ᱜᱮᱭᱟ᱾ ᱟᱫᱚ ᱵᱟᱡᱟᱨ ᱠᱚᱨᱮ ᱠᱚ ᱟᱹᱠᱷᱨᱤᱧ ᱜᱮᱭᱟ 300 ᱴᱟᱠᱟ ᱠᱟᱛᱮ ᱠᱮᱡᱤ᱾ ᱱᱚᱣᱟ ᱡᱚᱢ ᱞᱮᱠᱷᱟᱱ ᱨᱳᱜᱽ ᱵᱤᱜᱷᱤᱱ ᱠᱚ ᱪᱟᱵᱟᱜᱼᱟ, ᱦᱳᱭ ᱥᱮ᱾ ᱱᱚᱣᱟ ᱫᱚ ᱟᱹᱰᱤ ᱩᱯᱚᱠᱟᱨ ᱡᱤᱱᱤᱥ ᱠᱟᱱᱟ᱾ ᱵᱤᱨ ᱠᱩᱸᱫᱽᱨᱤ ᱡᱟᱦᱟᱸᱭ ᱠᱚ ᱡᱚᱢ ᱠᱟᱫᱟ, ᱵᱤᱨ ᱠᱩᱸᱫᱽᱨᱤ ᱨᱮᱱᱟᱜ ᱡᱟᱦᱟᱸ ᱡᱟᱝ ᱠᱚᱴᱷᱤᱱ ᱥᱤᱵᱤᱞᱟ, ᱟᱨ ᱚᱱᱟ ᱨᱮᱱᱟᱜ ᱜᱮ ᱵᱮᱥᱤ ᱜᱩᱱ ᱫᱚ ᱢᱮᱱᱟᱜ ᱠᱟᱫᱟ᱾ ᱰᱟᱠᱛᱟᱨ ᱠᱚᱦᱚᱸ ᱠᱚ ᱞᱟᱹᱭ ᱠᱟᱫᱟ ᱱᱚᱣᱟ ᱠᱷᱩᱵ ᱵᱷᱟᱜᱮ ᱡᱤᱱᱤᱥ ᱠᱟᱱᱟ, ᱨᱳᱜᱽ ᱯᱨᱚᱛᱤᱨᱳᱫᱷ ᱠᱷᱚᱢᱚᱛᱟ ᱵᱟᱲᱦᱟᱣᱟᱭ᱾ ᱦᱳᱭ ᱥᱮ, ᱱᱚᱜᱼᱚᱭ ᱠᱩᱸᱫᱽᱨᱤ ᱥᱟᱠᱟᱢ ᱴᱷᱟᱹᱣᱠᱟᱹᱭ ᱛᱟᱵᱚᱱ ᱯᱮ᱾ ᱵᱤᱨ ᱠᱩᱸᱫᱽᱨᱤ ᱯᱨᱚᱛᱛᱮᱠᱴᱤ ᱜᱟᱹᱴ ᱨᱮ ᱥᱮ ᱱᱟᱹᱲᱤ, ᱥᱟᱠᱟᱢ ᱴᱷᱮᱱ ᱜᱮ ᱡᱚᱜᱼᱟ᱾ ᱟᱨ ᱡᱟᱦᱟᱸ ᱫᱟᱨᱮ ᱨᱮ ᱡᱚᱜᱼᱟ, ᱚᱱᱟ ᱫᱚ ᱢᱚᱴᱟᱢᱩᱴᱤ ᱛᱤᱱ ᱢᱟᱨᱟᱝ ᱱᱟᱹᱲᱤ ᱠᱟᱱᱟ, ᱯᱨᱟᱭ 250, 200 ᱜᱟᱱ ᱫᱚ ᱯᱨᱟᱭ ᱦᱩᱭᱩᱜ ᱜᱮᱭᱟ᱾